ᱤᱠᱟᱹᱧ ᱠᱷᱚᱡᱚᱜ ᱠᱟᱱᱟ, ᱡᱟᱸᱜᱟ ᱡᱚᱴᱮᱫ ᱛᱤᱧ, ᱱᱚᱜᱼᱚᱭ ᱯᱮ ᱧᱮᱞᱤᱧ ᱠᱟᱱ, ᱱᱚᱜᱼᱚᱭ ᱡᱟᱸᱜᱟ ᱡᱚᱴᱮᱫ ᱠᱟᱛᱮ ᱵᱚᱞᱮᱧ ᱢᱮᱱᱫᱟ, ᱢᱮᱨᱤᱭᱟᱢ ᱤᱧ ᱵᱚᱞᱮ ᱤᱠᱟᱹ ᱞᱩᱛᱩᱨ ᱥᱟᱵ ᱢᱮ᱾ ᱡᱚᱦᱟᱨ ᱜᱮ ᱜᱟᱛᱮ ᱠᱚ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱟᱨ ᱱᱚᱣᱟ ᱠᱚᱭᱮᱠ ᱫᱤᱱ, ᱢᱟᱱᱮ ᱠᱤᱪᱷᱩ ᱫᱤᱱ ᱞᱟᱦᱟ ᱟᱵᱚ ᱡᱟᱦᱟᱸ ᱞᱮᱠᱟ ᱵᱚᱱ ᱧᱮᱞ ᱟᱠᱟᱫᱟ ᱥᱳᱥᱟᱞ ᱢᱤᱰᱤᱭᱟ ᱨᱮ ᱥᱮ ᱤᱭᱩᱴᱤᱭᱩᱵᱽ ᱠᱚᱨᱮ, ᱡᱟᱦᱟᱸ ᱞᱮᱠᱟ ᱟᱹᱰᱤ ᱟᱭᱢᱟ ᱠᱚᱱᱴᱮᱱᱴ ᱠᱨᱤᱭᱮᱴᱟᱨ ᱠᱚᱜᱮ ᱢᱟᱨᱤᱭᱟᱢ ᱦᱮᱢᱵᱨᱚᱢ ᱤᱫᱤ ᱠᱟᱛᱮ ᱵᱷᱤᱰᱤᱭᱳ ᱠᱚ ᱛᱮᱭᱟᱨ ᱟᱠᱟᱫᱟ ᱠᱚ᱾ ᱟᱹᱰᱤ ᱟᱭᱢᱟ ᱦᱚᱲ ᱫᱚ ᱡᱟᱦᱟᱸ ᱯᱮᱯᱟᱨ ᱠᱟᱴᱤᱝ, ᱢᱤᱫᱴᱟᱝ ᱯᱮᱯᱟᱨ ᱠᱟᱴᱤᱝ ᱛᱩᱫ ᱞᱮᱱᱟ, ᱯᱮᱯᱟᱨ ᱠᱟᱴᱤᱝ ᱵᱷᱤᱛᱛᱤ ᱠᱟᱛᱮ ᱜᱮ ᱥᱮ ᱟᱡ ᱟᱭᱳ ᱡᱟᱦᱟᱸ ᱞᱮᱠᱟ ᱛᱷᱟᱱᱟ ᱨᱮ FIR ᱞᱮᱫᱟᱭ, ᱱᱚᱣᱟ ᱵᱷᱤᱛᱛᱤ ᱠᱟᱛᱮ ᱜᱮ ᱟᱹᱰᱤ ᱟᱭᱢᱟ ᱠᱚᱱᱴᱮᱱᱴ ᱠᱨᱤᱭᱮᱴᱟᱨ ᱠᱚ ᱵᱟᱝ ᱟᱹᱰᱤ ᱟᱭᱢᱟ ᱤᱭᱩᱴᱤᱭᱩᱵᱟᱨ ᱠᱚ ᱚᱱᱟ ᱤᱫᱤ ᱠᱟᱛᱮ ᱵᱷᱤᱰᱤᱭᱳ ᱠᱚ ᱛᱮᱭᱟᱨ ᱞᱮᱫᱟ ᱠᱚ᱾ ᱟᱨ ᱚᱱᱟ ᱥᱟᱶ ᱥᱟᱶᱛᱮ ᱟᱨᱦᱚᱸ ᱟᱹᱰᱤ ᱟᱭᱢᱟ ᱦᱚᱲ ᱫᱚ ᱡᱟᱦᱟᱸ ᱜᱷᱚᱴᱚᱱᱟ ᱜᱷᱚᱴᱟᱣ ᱠᱟᱱᱟ ᱟᱨ ᱵᱟᱝ ᱡᱟᱦᱟᱸ ᱜᱷᱚᱴᱚᱱᱟ ᱛᱤᱥ ᱦᱚᱸ ᱵᱟᱝ ᱦᱩᱭ ᱠᱟᱱᱟ, ᱱᱚᱣᱟ ᱠᱷᱚᱱᱟᱜ ᱟᱨᱦᱚᱸ ᱡᱟᱹᱥᱛᱤ ᱠᱷᱚᱱ ᱡᱟᱹᱥᱛᱤ ᱵᱟᱲᱟᱵᱟᱲᱤ ᱠᱚ ᱞᱟᱹᱭ ᱠᱮᱫᱟ᱾ ᱵᱟᱹᱲᱤᱡ ᱞᱮᱝᱜᱩᱭᱮᱡᱽ ᱛᱮ, ᱵᱮᱰ ᱞᱮᱝᱜᱩᱭᱮᱡᱽ ᱛᱮ ᱢᱟᱨᱤᱭᱟᱢ ᱦᱮᱢᱵᱨᱚᱢ ᱟᱹᱰᱤ ᱟᱭᱢᱟ ᱠᱟᱛᱷᱟ ᱠᱚ ᱞᱟᱹᱭ ᱠᱟᱣᱫᱮᱭᱟ᱾ ᱟᱨ ᱚᱱᱟ ᱤᱫᱤ ᱠᱟᱛᱮ ᱜᱮ ᱱᱤᱛᱚᱜ ᱚᱱᱠᱟᱱᱤᱡ ᱜᱮ ᱢᱤᱫᱴᱟᱝ ᱠᱚᱱᱴᱮᱱᱴ ᱠᱨᱤᱭᱮᱴᱟᱨ ᱢᱮᱱᱮᱠ ᱫᱤᱯᱚᱠ ᱦᱟᱸᱥᱫᱟ, ᱡᱟᱦᱟᱸᱭ ᱠᱚᱱᱴᱮᱱᱴ ᱠᱨᱤᱭᱮᱴᱟᱨ ᱢᱮᱱᱛᱮ ᱥᱟᱱᱟᱢ ᱠᱚᱵᱚᱱ ᱴᱷᱟᱹᱣᱠᱟᱹᱭᱮᱭᱟ ᱵᱚᱱ ᱥᱮ ᱩᱯᱨᱩᱢᱮᱭᱟ ᱵᱚᱱ, ᱱᱩᱭ ᱠᱚᱱᱴᱮᱱᱴ ᱠᱨᱤᱭᱮᱴᱟᱨ ᱟᱹᱰᱤ ᱟᱭᱢᱟ ᱠᱟᱛᱷᱟ ᱢᱟᱨᱤᱭᱟᱢ ᱦᱮᱢᱵᱨᱚᱢ ᱤᱫᱤ ᱠᱟᱛᱮ ᱞᱟᱹᱭ ᱞᱮᱫᱟᱭ᱾ ᱡᱟᱦᱟᱸ ᱫᱚ ᱦᱩᱭᱩᱜ ᱠᱟᱱᱟ, ᱱᱚᱣᱟ ᱵᱷᱤᱰᱤᱭᱳ ᱮᱛᱚᱦᱚᱵ ᱨᱮ ᱡᱟᱦᱟᱸ ᱵᱚᱱ ᱧᱮᱞ ᱠᱮᱫᱟ ᱵᱚᱱ, ᱡᱟᱦᱟᱸᱭ ᱫᱚ ᱦᱩᱭᱩᱜ ᱠᱟᱱᱟ ᱢᱟᱨᱤᱭᱟᱢ ᱦᱮᱢᱵᱨᱚᱢᱟᱜ ᱡᱟᱸᱜᱟ ᱥᱟᱵ ᱠᱟᱛᱮ ᱩᱱᱤ ᱤᱠᱟᱹᱭ ᱦᱟᱛᱟᱣ ᱫᱟᱭ᱾ ᱟᱫᱚ ᱡᱟᱦᱟᱸᱭ ᱠᱚᱱᱴᱮᱱᱴ ᱠᱨᱤᱭᱮᱴᱟᱨ ᱠᱚ ᱱᱤᱝᱠᱟᱹ ᱵᱟᱝ ᱵᱟᱲᱟᱭ ᱠᱟᱛᱮ ᱟᱞᱛᱩ ᱯᱷᱟᱞᱛᱩ ᱟᱨ ᱵᱟᱝ ᱵᱟᱲᱟᱵᱟᱲᱤ ᱟᱹᱲᱛᱤ ᱵᱟᱹᱲᱛᱤ ᱠᱟᱛᱷᱟ ᱠᱚ ᱱᱤᱝᱠᱟᱹ ᱯᱮ ᱞᱟᱹᱭᱟ, ᱦᱩᱭ ᱫᱟᱲᱮᱭᱟᱜᱼᱟ ᱛᱟᱭᱚᱢ ᱫᱟᱨᱟᱢ ᱟᱯᱮ ᱠᱚ ᱤᱫᱤ ᱠᱟᱛᱮ ᱦᱚᱸ ᱱᱤᱝᱠᱟᱹ ᱢᱟᱨᱤᱭᱟᱢ ᱦᱮᱢᱵᱨᱚᱢ ᱴᱷᱮᱱ ᱡᱟᱦᱟᱸ ᱞᱮᱠᱟ ᱛᱮᱦᱮᱧ ᱤᱠᱟᱹ ᱦᱟᱛᱟᱣ ᱦᱩᱭᱮᱱ ᱛᱟᱠᱚᱣᱟ, ᱩᱱᱤ ᱫᱤᱯᱚᱠ ᱦᱟᱸᱥᱫᱟ ᱡᱟᱦᱟᱸ ᱞᱮᱠᱟᱭ ᱦᱟᱛᱟᱣ ᱠᱮᱫᱟ, ᱚᱱᱠᱟ ᱜᱮ ᱟᱯᱮ ᱦᱚᱸ ᱦᱟᱛᱟᱣ ᱦᱩᱭᱩᱜ ᱛᱟᱯᱮᱭᱟ᱾ ᱚᱱᱟ ᱞᱮᱠᱟᱛᱮ ᱥᱟᱱᱟᱢ ᱠᱚᱱᱴᱮᱱᱴ ᱠᱨᱤᱭᱮᱴᱟᱨ ᱴᱷᱮᱱ ᱜᱮ ᱱᱚᱣᱟ ᱜᱮ ᱟᱨᱫᱟᱥ, ᱡᱟᱦᱟᱱᱟᱜ ᱜᱮ ᱵᱷᱤᱰᱤᱭᱳ ᱯᱮ ᱛᱮᱭᱟᱨ ᱛᱟᱵᱚᱱᱟ ᱯᱮ, ᱚᱱᱟ ᱤᱫᱤ ᱠᱟᱛᱮ ᱰᱤᱴᱮᱞᱥ ᱵᱟᱲᱟᱭ ᱛᱟᱵᱚᱱ ᱯᱮ, ᱚᱱᱟ ᱤᱫᱤ ᱠᱟᱛᱮ ᱟᱜᱮ ᱯᱩᱥᱴᱟᱹ ᱯᱩᱥᱴᱤ ᱵᱟᱲᱟᱭ ᱛᱟᱵᱚᱱ ᱯᱮ᱾ ᱟᱨ ᱡᱟᱹᱥᱛᱤ ᱠᱷᱚᱱ ᱡᱟᱹᱥᱛᱤ ᱱᱚᱣᱟ ᱦᱩᱭᱩᱜ ᱠᱟᱱᱟ, ᱟᱵᱚ ᱱᱤᱛᱚᱜ ᱟᱹᱰᱤ ᱟᱭᱢᱟ ᱠᱚᱱᱴᱮᱱᱴ ᱠᱨᱤᱭᱮᱴᱟᱨ ᱢᱮᱱᱟᱜ ᱠᱚᱣᱟ, ᱡᱟᱦᱟᱸ ᱫᱚ ᱦᱩᱭᱩᱜ ᱠᱟᱱᱟ ᱵᱮᱰ ᱞᱮᱝᱜᱩᱭᱮᱡᱽ ᱠᱚ ᱵᱮᱵᱚᱦᱟᱨ ᱫᱟᱠᱚ, ᱡᱟᱦᱟᱸ ᱫᱚ ᱦᱩᱭᱩᱜ ᱠᱟᱱᱟ ᱥᱟᱱᱟᱢ ᱡᱟᱭᱜᱟ ᱨᱮ ᱥᱟᱱᱟᱢ ᱠᱚ ᱥᱟᱶᱛᱮ ᱟᱹᱰᱤ ᱟᱭᱢᱟ ᱚᱠᱛᱚ ᱨᱮ ᱚᱱᱟ ᱵᱷᱤᱰᱤᱭᱳ ᱧᱮᱞ ᱵᱟᱝ ᱜᱟᱱᱚᱜ ᱠᱟᱱᱟ᱾ ᱟᱨ ᱚᱱᱠᱟᱜᱮ ᱩᱱᱤ ᱡᱟᱦᱟᱸ ᱫᱤᱯᱚᱠ ᱦᱟᱸᱥᱫᱟ, ᱢᱮᱱᱮᱠ ᱫᱤᱯᱚᱠ ᱦᱟᱸᱥᱫᱟ ᱫᱚᱭ ᱵᱟᱝ ᱠᱟᱱᱟᱭ, ᱩᱱᱤ ᱫᱚ ᱠᱟᱨᱛᱤᱠ ᱢᱟᱹᱡᱷᱤ ᱠᱟᱱᱟᱭ᱾ ᱚᱨᱤᱡᱤᱱᱟᱞ ᱴᱟᱭᱴᱮᱞ ᱛᱟᱭ ᱫᱚ ᱠᱟᱨᱛᱤᱠ ᱢᱟᱹᱡᱷᱤ᱾ ᱡᱟᱦᱟᱸ ᱞᱮᱠᱟ ᱵᱟᱲᱟᱭᱚᱜ ᱠᱟᱱᱟ ᱡᱮ ᱱᱩᱭ ᱫᱚ ᱥᱟᱱᱛᱟᱲ ᱫᱚᱭ ᱵᱟᱝ ᱠᱟᱱᱟᱭ, ᱢᱮᱱᱠᱷᱟᱱ ᱱᱩᱭ ᱱᱤᱛᱚᱜ ᱯᱷᱮᱠ ID ᱛᱮᱭᱟᱨ ᱠᱟᱛᱮ ᱢᱟᱨᱤᱭᱟᱢ ᱦᱮᱢᱵᱨᱚᱢ ᱤᱫᱤ ᱠᱟᱛᱮ ᱟᱹᱰᱤ ᱟᱭᱢᱟ ᱱᱤᱝᱠᱟᱱᱟᱜ ᱠᱟᱛᱷᱟᱭ ᱞᱟᱹᱭ ᱞᱮᱫᱟᱭ᱾ ᱟᱨ ᱚᱱᱟ ᱞᱮᱠᱟᱛᱮ ᱢᱤᱫᱴᱟᱝ ᱱᱟᱣᱟ ᱪᱮᱱᱮᱞ ᱦᱚᱸᱭ ᱛᱮᱭᱟᱨ ᱞᱮᱫᱟ, ᱚᱱᱟ ᱫᱚ ᱟᱵᱚ ᱥᱟᱱᱟᱢ ᱠᱚᱜᱮ ᱵᱚᱱ ᱧᱮᱞ ᱟᱠᱟᱫ, ᱟᱵᱚ ᱥᱟᱱᱟᱢ ᱠᱚᱜᱮ ᱵᱚᱱ ᱵᱟᱲᱟᱭᱟᱵᱚᱱ᱾ ᱢᱮᱱᱠᱷᱟᱱ ᱩᱱᱤ ᱤᱫᱤ ᱠᱟᱛᱮ ᱱᱤᱛᱚᱜ ᱢᱤᱫ ᱢᱟᱨᱟᱝ ᱥᱴᱮᱯ ᱦᱟᱛᱟᱣ ᱠᱮᱫᱟᱭ ᱢᱟᱨᱤᱭᱟᱢ ᱦᱮᱢᱵᱨᱚᱢ᱾ ᱟᱨ ᱢᱟᱨᱤᱭᱟᱢ ᱦᱮᱢᱵᱨᱚᱢ ᱩᱱᱤ ᱵᱤᱨᱩᱫᱽ ᱨᱮ ᱥᱴᱮᱯ ᱦᱟᱛᱟᱣ ᱠᱟᱛᱮ ᱩᱱᱤ ᱠᱟᱨᱛᱤᱠ ᱢᱟᱹᱡᱷᱤ ᱥᱮ ᱫᱤᱯᱚᱠ ᱦᱟᱸᱥᱫᱟ ᱧᱩᱛᱩᱢ ᱛᱮ ᱡᱟᱦᱟᱸᱭ ᱯᱷᱮᱠ ᱟᱭᱰᱤ ᱛᱮᱭᱟᱨ ᱞᱮᱫᱟᱭ, ᱱᱩᱭ ᱤᱫᱤ ᱠᱟᱛᱮ ᱜᱟᱞᱚᱪ ᱜᱟᱯᱟᱞᱢᱟᱨᱟᱣ ᱠᱮᱫᱟ ᱠᱚ ᱟᱨ ᱵᱟᱝ ᱚᱱᱟ ᱞᱮᱠᱟᱛᱮ ᱩᱱᱤ ᱤᱠᱟᱹ ᱦᱚᱸᱠᱚ ᱦᱟᱛᱟᱣ ᱦᱚᱪᱚ ᱠᱮᱫᱮᱭᱟ ᱠᱚ᱾ ᱢᱮᱱᱠᱷᱟᱱ ᱟᱨ ᱪᱮᱫ ᱠᱚ ᱩᱱᱤ ᱠᱟᱨᱛᱤᱠ ᱢᱟᱹᱡᱷᱤ ᱥᱮ ᱫᱤᱯᱚᱠ ᱦᱟᱸᱥᱫᱟᱭ ᱞᱟᱹᱭ ᱠᱮᱫᱟᱭ, ᱫᱮᱞᱟᱝ ᱟᱭᱟᱜ ᱢᱚᱪᱟ ᱠᱷᱚᱱᱟᱜ ᱜᱮᱵᱚᱱ ᱟᱸᱡᱚᱢ ᱟᱵᱚᱱ᱾ ᱟᱨ ᱱᱚᱣᱟ ᱜᱮ ᱵᱟᱨ ᱵᱟᱨ ᱟᱨᱫᱟᱥ ᱛᱟᱦᱮᱱ ᱠᱟᱱᱟ ᱡᱟᱦᱟᱸ ᱥᱟᱱᱟᱢ ᱠᱚᱱᱴᱮᱱᱴ ᱠᱨᱤᱭᱮᱴᱟᱨ ᱴᱷᱮᱱ ᱜᱮ, ᱡᱮ ᱡᱟᱦᱟᱸ ᱛᱤᱥ ᱜᱮ ᱱᱚᱝᱠᱟᱱᱟᱜ ᱵᱷᱤᱰᱤᱭᱳ ᱯᱮ ᱛᱮᱭᱟᱨᱟ, ᱡᱟᱦᱟᱱᱟᱜ ᱤᱫᱤ ᱠᱟᱛᱮ ᱜᱮ ᱵᱷᱤᱰᱤᱭᱳ ᱯᱮ ᱛᱮᱭᱟᱨᱟ, ᱚᱱᱟ ᱤᱫᱤ ᱠᱟᱛᱮ ᱥᱚᱴᱷᱤᱠ ᱥᱟᱺᱦᱤᱡ ᱵᱟᱲᱟᱭ ᱛᱟᱵᱚᱱ ᱯᱮ, ᱚᱱᱟ ᱤᱫᱤ ᱠᱟᱛᱮ ᱥᱚᱴᱷᱤᱠ ᱥᱟᱺᱦᱤᱡ ᱟᱯᱮ ᱛᱩᱱᱠᱷᱤ ᱛᱚᱞᱟᱥ ᱛᱟᱵᱚᱱ ᱯᱮ ᱥᱮ ᱠᱷᱚᱸᱫᱽᱨᱚᱱ ᱛᱟᱵᱚᱱ ᱯᱮ, ᱛᱟᱨᱯᱚᱨᱮ ᱚᱱᱟ ᱤᱫᱤ ᱠᱟᱛᱮ ᱚᱱᱟ ᱵᱷᱤᱰᱤᱭᱳ ᱯᱮ ᱛᱮᱭᱟᱨ ᱛᱟᱵᱚᱱᱟ᱾ ᱟᱨ ᱚᱱᱟ ᱥᱟᱶ ᱥᱟᱶᱛᱮ ᱡᱟᱹᱥᱛᱤ ᱠᱷᱚᱱ ᱡᱟᱹᱥᱛᱤ ᱪᱮᱥᱴᱟᱭ ᱛᱟᱵᱚᱱ ᱯᱮ ᱵᱮᱰ ᱞᱮᱝᱜᱩᱭᱮᱡᱽ ᱟᱞᱚ ᱯᱮ ᱤᱭᱩᱡᱽ ᱛᱟᱵᱚᱱᱟ, ᱪᱮᱫᱟᱜ ᱥᱮ ᱵᱮᱰ ᱞᱮᱝᱜᱩᱭᱮᱡᱽ ᱤᱭᱩᱡᱽ ᱠᱟᱛᱮ ᱟᱯᱮ ᱥᱚᱢᱟᱡᱽ ᱛᱟᱞᱟᱨᱮ, ᱟᱯᱮ ᱥᱟᱶᱛᱟ ᱛᱟᱞᱟᱨᱮ ᱪᱮᱫ ᱢᱮᱥᱮᱡᱽ ᱯᱮ ᱮᱢᱮᱫ ᱛᱟᱵᱚᱱᱟ, ᱱᱚᱣᱟ ᱪᱮᱛᱟᱱ ᱨᱮᱦᱚᱸ ᱠᱷᱮᱭᱟᱞ ᱛᱟᱵᱚᱱ ᱛᱟᱵᱚᱱ ᱢᱟ᱾ ᱛᱚᱵᱮ ᱠᱷᱟᱱ ᱪᱮᱫ ᱮ ᱞᱟᱹᱭ ᱠᱮᱫᱟᱭ ᱩᱱᱤ ᱫᱤᱯᱚᱠ ᱦᱟᱸᱥᱫᱟ ᱥᱮ ᱠᱟᱨᱛᱤᱠ ᱢᱟᱹᱡᱷᱤ, ᱡᱟᱦᱟᱸ ᱫᱚ ᱦᱩᱭᱩᱜ ᱠᱟᱱᱟ ᱢᱟᱨᱤᱭᱟᱢ ᱦᱮᱢᱵᱨᱚᱢᱟᱜ ᱡᱟᱸᱜᱟ ᱡᱚᱴᱮᱫ ᱠᱟᱛᱮ ᱡᱟᱦᱟᱸᱭ ᱤᱠᱟᱹᱭ ᱦᱟᱛᱟᱣ ᱠᱮᱫᱟᱭ᱾ ᱟᱨ ᱚᱱᱟ ᱞᱮᱠᱟᱛᱮ ᱚᱸᱰᱮ ᱥᱟᱱᱛᱟᱞᱤ ᱤᱱᱰᱟᱥᱴᱨᱤ ᱨᱮᱱ ᱟᱹᱰᱤ ᱟᱭᱢᱟ ᱠᱟᱞᱟᱠᱟᱨ ᱠᱚᱦᱚᱸ ᱥᱚᱦᱚᱨ ᱥᱮᱴᱮᱨ ᱠᱚ ᱛᱟᱦᱮᱸ ᱠᱟᱱᱟ, ᱩᱱᱠᱩ ᱠᱚ ᱥᱟᱶᱨᱮ ᱪᱮᱫ ᱮ ᱞᱟᱹᱭ ᱠᱮᱫᱟᱭ, ᱫᱮᱞᱟᱝ ᱚᱱᱟ ᱜᱮᱵᱚᱱ ᱟᱸᱡᱚᱢ ᱞᱮᱜᱮ ᱵᱚᱱ, ᱧᱮᱞ ᱞᱮᱜᱮ ᱵᱚᱱ᱾ ᱱᱩᱭᱟᱜ ᱪᱮᱫ ᱠᱚ ᱢᱮᱱᱟ, ᱵᱷᱟᱭᱨᱟᱞ ᱞᱮᱫ ᱛᱤᱭᱟᱹᱧ᱾ ᱟᱫᱚ ᱱᱩᱭ ᱴᱷᱮᱱ ᱵᱚᱞᱮ ᱤᱠᱟᱹᱧ ᱠᱷᱚᱡᱚᱜ ᱠᱟᱱᱟ, ᱛᱤᱦᱤᱧ ᱥᱮᱫ ᱛᱟᱦᱞᱮ ᱟᱢᱟᱜ ᱵᱷᱤᱰᱤᱭᱳ ᱛᱤᱦᱤᱧ ᱠᱷᱚᱱ ᱵᱚᱞᱮ ᱵᱟᱹᱧ ᱵᱷᱟᱭᱨᱟᱞ ᱛᱟᱢᱟ᱾ ᱟᱨ ᱤᱠᱟᱹᱧ ᱠᱷᱚᱡᱚᱜ ᱠᱟᱱᱟ, ᱡᱟᱸᱜᱟ ᱡᱚᱴᱮᱫ ᱛᱤᱧ, ᱱᱚᱜᱼᱚᱭ ᱯᱮ ᱧᱮᱞᱮᱧ ᱠᱟᱱ, ᱱᱚᱜᱼᱚᱭ ᱡᱟᱸᱜᱟ ᱡᱚᱴᱮᱫ ᱠᱟᱛᱮ ᱵᱚᱞᱮᱧ ᱢᱮᱱᱫᱟ, ᱢᱮᱨᱤᱭᱟᱢ, ᱤᱧ ᱵᱚᱞᱮ ᱤᱠᱟᱹ ᱞᱩᱛᱩᱨ ᱥᱟᱵ ᱢᱮ᱾ और दोबारा ऐसे लड़की के साथ नहीं होना चाहिए। नहीं करेंगे हम। ᱞᱩᱛᱩᱨ ᱥᱟᱵ किसी भी लड़की के साथ। ᱟᱨ ᱱᱚᱜᱼᱚᱭ ᱞᱩᱛᱩᱨ ᱥᱟᱵ ᱠᱟᱛᱮ ᱵᱚᱞᱮᱧ ᱢᱮᱱᱫᱟ᱾ ᱟᱫᱚ ᱪᱮᱫ ᱫᱳᱥ ᱠᱟᱱᱟ ᱚᱱᱟᱢ ᱨᱚᱲ ᱠᱮᱜᱼᱟ? ᱵᱟᱝ, ᱜᱟᱹᱞᱛᱤ ᱠᱟᱹᱫᱟᱹᱧ, ᱟᱫᱚ ᱚᱱᱟ ᱜᱮ ᱵᱚᱞᱮᱧ ᱢᱮᱱᱫᱟ, ᱤᱠᱟᱹ ᱠᱟᱹᱧ ᱢᱮ᱾ ᱥᱟᱱᱟᱢ ᱦᱚᱲ ᱜᱮ ᱴᱷᱮᱱ ᱱᱮᱦᱚᱨ ᱦᱮᱱᱟᱜᱼᱟ, ᱵᱚᱭᱦᱟ ᱠᱚ, ᱤᱧ ᱚᱠᱟᱴᱟᱜ ᱵᱷᱤᱰᱤᱭᱳ ᱵᱷᱟᱭᱨᱟᱞ ᱞᱤᱫᱟᱹᱧ, ᱢᱮᱨᱤᱭᱟᱢᱟᱜ ᱵᱟᱨᱮᱛᱮ ᱨᱚᱲ ᱠᱟᱛᱮᱧ ᱵᱷᱟᱭᱨᱟᱞ ᱞᱮᱫᱟ᱾ ᱟᱫᱚ ᱛᱤᱦᱤᱧ ᱪᱮᱫ ᱠᱚ ᱢᱮᱱᱟ, ᱱᱩᱠᱩ ᱠᱚ ᱦᱚᱦᱚ ᱞᱤᱫᱤᱧᱟ ᱟᱨ ᱦᱚᱦᱚ ᱠᱟᱛᱮ ᱜᱟᱞᱢᱟᱨᱟᱣ ᱠᱮᱫᱟᱞᱮ, ᱟᱨ ᱜᱟᱞᱢᱟᱨᱟᱣ ᱠᱟᱛᱮ ᱢᱮᱨᱤᱭᱟᱢ ᱴᱷᱮᱱ ᱤᱠᱟᱹᱧ ᱠᱷᱚᱡᱚᱜ ᱮᱱᱟ᱾ ᱤᱠᱟᱹ ᱠᱷᱚᱡ ᱠᱟᱛᱮ ᱱᱩᱭᱟᱜ ᱡᱟᱸᱜᱟ ᱦᱚᱸᱧ ᱡᱚᱴᱮᱫ ᱠᱮᱫ ᱛᱟᱭᱟᱹᱧ᱾ ᱟᱨ ᱛᱤᱱᱟᱹᱜ ᱵᱚᱞᱮ ᱥᱟᱱᱛᱷᱟᱞᱤ ᱤᱱᱰᱟᱥᱴᱨᱤ ᱨᱮ ᱛᱤᱱᱟᱹᱜ ᱵᱚᱞᱮ ᱢᱮᱱᱟᱜ ᱠᱚᱣᱟ ᱦᱤᱨᱳᱭᱤᱱ ᱥᱮ ᱦᱤᱨᱳ ᱥᱮ ᱢᱚᱛᱞᱚᱵ ᱥᱤᱝᱜᱟᱨ ᱥᱮ ᱰᱟᱭᱨᱮᱠᱴᱚᱨ ᱥᱮ ᱯᱨᱚᱰᱭᱩᱥᱟᱨ ᱥᱮ ᱢᱚᱛᱞᱚᱵ ᱠᱮᱢᱮᱨᱟᱢᱮᱱ ᱠᱚ, ᱟᱵᱚᱨᱮᱱ ᱡᱟᱱᱮ ᱢᱟᱱᱮ ᱱᱩᱭ ᱪᱮᱫ ᱠᱚ ᱢᱮᱱᱟ, ᱟᱵᱚᱨᱮᱱ ᱫᱟᱫᱟ ᱵᱚᱞᱮ ᱢᱮᱱᱟᱭᱟ ᱟᱜᱚᱥᱴᱤᱱ ᱫᱟ, ᱡᱚᱛᱚ ᱦᱚᱲ ᱯᱮ ᱵᱟᱰᱟᱭᱟ, ᱢᱚᱛᱞᱚᱵ ᱦᱮᱸ, ᱱᱩᱭ ᱫᱚ ᱵᱚᱞᱮ ᱡᱚᱛᱚ ᱵᱚᱞᱮ ᱢᱤᱫᱴᱮᱡ ᱥᱟᱱᱛᱷᱟᱞᱤ ᱤᱱᱰᱟᱥᱴᱨᱤ ᱨᱮᱱ ᱟᱹᱰᱤ ᱢᱟᱨᱟᱝ ᱪᱮᱫ ᱠᱚ ᱢᱮᱱᱟ, ᱢᱤᱫᱴᱮᱡ ᱞᱟᱹᱴᱩ ᱢᱤᱫᱴᱮᱡ ᱦᱚᱲ ᱦᱩᱭᱩᱜ ᱠᱟᱱᱟ᱾ ᱟᱫᱚ ᱡᱚᱛᱚ ᱦᱚᱲ ᱴᱷᱮᱡ ᱪᱮᱫ ᱠᱚ ᱢᱮᱱᱟ, ᱦᱮᱡ ᱠᱟᱛᱮ ᱤᱧ ᱤᱠᱟᱹᱧ ᱠᱷᱚᱡ ᱠᱟᱫᱟ᱾ ᱤᱭᱩᱴᱩᱵᱽ ᱨᱮ ᱛᱤᱱᱟᱹᱜ ᱵᱷᱤᱰᱤᱭᱳ ᱛᱟᱦᱮᱸ ᱠᱟᱱ ᱛᱤᱧᱟᱹ, ᱡᱚᱛᱚ ᱵᱷᱤᱰᱤᱭᱳᱧ ᱰᱤᱞᱤᱴ ᱠᱟᱫᱟ᱾ ᱟᱨ ᱟᱯᱮ ᱦᱚᱸ ᱰᱤᱞᱤᱴ ᱯᱮ᱾ ᱟᱨ ᱛᱤᱱᱟᱹᱜ ᱪᱮᱫ ᱠᱚ ᱢᱮᱱᱟ, ᱦᱚᱲ ᱥᱚᱸᱜᱮ ᱥᱚᱢᱯᱚᱨᱠ ᱟᱜᱟᱨ ᱵᱟᱝ ᱟᱜᱟᱨ ᱦᱩᱭᱩᱜ ᱠᱟᱱ ᱠᱷᱟᱡ, ᱟᱫᱚ ᱩᱱᱠᱩᱣᱟᱜ ᱪᱮᱫ ᱠᱚ ᱢᱮᱱᱟ, ᱵᱷᱤᱰᱤᱭᱳ ᱵᱚᱞᱮ ᱵᱷᱤᱰᱤᱭᱳ ᱨᱮ ᱪᱟᱞᱟᱣ ᱠᱟᱛᱮ ᱩᱱᱠᱩᱣᱟᱜ ᱱᱚᱢᱵᱚᱨ ᱪᱮᱫ ᱠᱚ ᱢᱮᱱᱟ ᱩᱴᱷᱟᱹᱣ ᱠᱟᱛᱮ ᱤᱧ ᱯᱷᱳᱱ ᱠᱚᱣᱟᱹᱧ ᱟᱨ ᱯᱷᱳᱱ ᱠᱟᱛᱮᱧ ᱵᱚᱞᱮᱧ ᱞᱟᱹᱭ ᱯᱮᱭᱟ ᱟᱯᱮ, ᱟᱨ ᱟᱯᱮ ᱫᱷᱮᱭᱟᱱ ᱛᱮ ᱟᱸᱡᱚᱢ ᱛᱤᱧ ᱯᱮ ᱵᱚᱞᱮ ᱪᱮᱫ ᱠᱟᱛᱷᱟᱧ ᱢᱮᱱᱫᱟ᱾ ᱟᱞᱚᱯᱮ ᱨᱳᱥᱴ ᱠᱚᱣᱟ ᱪᱮᱫ ᱠᱩᱲᱤ ᱜᱤᱫᱽᱨᱟᱹ ᱟᱨ ᱟᱞᱚᱯᱮ ᱪᱮᱫ ᱠᱚ ᱢᱮᱱᱟ ᱵᱷᱟᱭᱨᱟᱞ ᱛᱟᱭᱟ᱾ ᱪᱮᱫᱟᱜ ᱛᱮ ᱤᱧ ᱛᱮᱦᱮᱧ ᱤᱧ ᱵᱩᱡᱷᱟᱹᱣ ᱮᱫᱟ ᱵᱚᱞᱮ ᱦᱮᱸ ᱥᱟᱱᱛᱟᱲᱤ ᱤᱱᱰᱟᱥᱴᱨᱤ ᱵᱚᱞᱮ ᱱᱩᱠᱩ ᱥᱟᱢᱱᱮ ᱨᱮ ᱵᱚᱞᱮ ᱤᱧ ᱢᱤᱱᱟᱹᱧᱟ, ᱟᱫᱚ ᱛᱤᱱᱟᱹᱜ ᱢᱟᱨᱟᱝ ᱪᱮᱫ ᱠᱚ ᱢᱮᱱᱟ ᱵᱚᱫᱱᱟᱢ ᱵᱚᱞᱮ ᱪᱮᱫ ᱠᱚ ᱢᱮᱱᱟ ᱡᱟᱭᱜᱟ ᱨᱮ ᱵᱚᱞᱮᱧ ᱛᱤᱸᱜᱩ ᱠᱟᱱᱟ᱾ ᱟᱫᱚ ᱟᱯᱮ ᱴᱷᱮᱱ ᱵᱚᱞᱮ ᱱᱮᱦᱚᱨ ᱟᱜᱟᱨ ᱦᱮᱱᱟᱜᱼᱟ, ᱛᱚ ᱛᱟᱦᱚᱞᱮ ᱟᱯᱮ ᱡᱚᱛᱚ ᱛᱤᱱᱟᱹᱜ ᱵᱞᱚᱜ ᱵᱷᱤᱰᱤᱭᱳ ᱯᱮ ᱵᱮᱱᱟᱣ ᱞᱮᱫᱟ, ᱨᱳᱥᱴᱤᱝ ᱵᱷᱤᱰᱤᱭᱳ ᱯᱮ ᱵᱮᱱᱟᱣ ᱞᱮᱫᱟ, ᱡᱚᱛᱚ ᱦᱚᱲ ᱰᱤᱞᱤᱴ ᱯᱮ᱾ ᱟᱨ ᱢᱮᱨᱤᱭᱚᱢ ᱦᱮᱢᱵᱨᱚᱢ ᱴᱷᱮᱱ ᱪᱮᱫ ᱠᱚ ᱢᱮᱱᱟ ᱤᱧ ᱤᱠᱟᱹᱧ ᱠᱷᱚᱡ ᱠᱟᱫᱟ ᱛᱤᱦᱤᱧ᱾ ᱟᱨ ᱛᱤᱱᱟᱹᱜ ᱠᱚ ᱵᱚᱞᱮ ᱜᱟᱱᱫᱟ ᱜᱟᱱᱫᱟ ᱣᱟᱨᱰ ᱤᱧ ᱨᱚᱲ ᱞᱮᱫᱟ, ᱛᱤᱱᱟᱹᱜ ᱤᱧ ᱮᱜᱮᱨ ᱞᱮᱫᱮᱭᱟᱹᱧ ᱢᱮᱨᱤᱭᱚᱢ ᱦᱮᱢᱵᱨᱚᱢ᱾ ᱟᱫᱚ ᱪᱚᱞᱚ ᱱᱩᱭ ᱴᱷᱮᱱ ᱵᱚᱞᱮ ᱪᱮᱫ ᱠᱚ ᱢᱮᱱᱟ ᱢᱤᱫ ᱫᱚᱢ ᱤᱧ ᱟᱸᱡᱚᱢ ᱮᱫᱟ, ᱵᱚᱞᱮ ᱪᱮᱫ ᱵᱚᱞᱮ ᱥᱟᱹᱨᱤ ᱥᱮ ᱱᱟᱥᱮ ᱵᱚᱞᱮ ᱱᱩᱭ ᱴᱷᱮᱱ ᱤᱠᱟᱹᱧ ᱠᱷᱚᱡ ᱠᱟᱫᱟ ᱥᱮ ᱵᱟᱝ᱾ ᱟᱫᱚ ᱟᱪᱪᱷᱟ, ᱟᱢ ᱞᱟᱹᱭ ᱢᱮ ᱠᱤ ᱟᱢ ᱥᱤᱨᱯ ᱢᱟᱨᱤᱭᱟᱢ ᱦᱮᱢᱵᱨᱚᱢ ᱜᱮᱢ ᱵᱚᱫᱱᱟᱢ ᱫᱮ ᱠᱟᱱᱟ ᱥᱮ ᱯᱩᱨᱟᱹ ᱥᱟᱱᱛᱟᱲ ᱥᱚᱢᱟᱡᱽ ᱮᱢ ᱵᱚᱫᱱᱟᱢ ᱯᱩᱨᱟᱹ ᱥᱟᱱᱛᱟᱲ ᱤᱱᱰᱟᱥᱴᱨᱤ ᱜᱮ ᱵᱚᱞᱮ ᱪᱮᱫ ᱠᱚ ᱢᱮᱱᱟ ᱵᱚᱞᱮᱧ ᱢᱮᱱ ᱞᱮᱫᱟ ᱵᱚᱞᱮ ᱪᱮᱫ ᱠᱚ ᱢᱮᱱᱟ ᱚᱱᱟ ᱤᱭᱩᱴᱩᱵᱽ ᱨᱮ, ᱢᱮᱱᱠᱷᱟᱱ ᱯᱩᱨᱟᱹ ᱥᱟᱱᱛᱟᱲ ᱤᱱᱰᱟᱥᱴᱨᱤ ᱨᱮᱜᱮ ᱪᱮᱫ ᱠᱚ ᱢᱮᱱᱟ ᱤᱧ ᱦᱚᱸ ᱵᱚᱞᱮ ᱛᱤᱸᱜᱩ ᱵᱚᱞᱮ ᱢᱤᱱᱟᱹᱧᱟ ᱱᱤᱛᱚᱜ, ᱟᱨ ᱥᱟᱱᱛᱟᱲ ᱤᱱᱰᱟᱥᱴᱨᱤ ᱨᱮ ᱵᱚᱞᱮ ᱤᱧ ᱦᱚᱸᱧ ᱵᱚᱞᱮᱧ ᱠᱟᱹᱢᱤᱭᱮᱫᱟ ᱥᱮᱧ ᱵᱚᱞᱮᱧ ᱠᱟᱹᱢᱤᱭᱟ᱾ ᱟᱪᱪᱷᱟ, ᱟᱢᱟᱜ ᱧᱩᱛᱩᱢ ᱟᱨ ᱟᱢᱟᱜ ᱪᱮᱫ ᱟᱭᱰᱤ ᱛᱮ ᱪᱮᱫ, ᱯᱩᱨᱟᱹ ᱰᱤᱴᱮᱞ ᱛᱮ ᱞᱟᱹᱭ ᱢᱮ᱾ ᱤᱧᱟᱹᱜ ᱫᱚ ᱧᱩᱛᱩᱢ ᱠᱟᱱ ᱛᱤᱧᱟᱹ ᱠᱟᱨᱛᱤᱠ ᱟᱨ ᱯᱷᱮᱥᱵᱩᱠ ᱠᱟᱨᱛᱤᱠ ᱪᱤᱞᱤ? ᱠᱟᱨᱛᱤᱠ ᱫᱚ ᱢᱟᱹᱡᱷᱤ ᱞᱮ ᱚᱞᱟ, ᱢᱮᱱᱠᱷᱟᱱ ᱯᱷᱮᱥᱵᱩᱠ ᱨᱮᱫᱚ ᱢᱮᱱᱟᱜ ᱛᱤᱧᱟᱹ ᱫᱤᱯᱚᱠ ᱦᱟᱸᱥᱫᱟ᱾ ᱟᱫᱚ ᱛᱤᱱᱟᱹᱜ ᱵᱚᱞᱮ ᱤᱧ ᱨᱮᱱ ᱵᱚᱞᱮ ᱯᱷᱨᱮᱱᱰ ᱢᱮᱱᱟᱜ ᱯᱮᱭᱟ ᱥᱮ ᱡᱚᱛᱚ ᱦᱚᱲ ᱨᱮ ᱡᱮᱠᱳᱱᱳ ᱯᱷᱨᱮᱱᱰ ᱟᱯᱮ ᱢᱮᱱᱟᱜ ᱯᱮᱭᱟ ᱥᱮ ᱛᱤᱱᱟᱹᱜ ᱥᱳᱥᱟᱞ ᱢᱤᱰᱤᱭᱟ ᱨᱮ ᱚᱱᱟ ᱵᱷᱤᱰᱤᱭᱳ ᱵᱷᱟᱭᱨᱟᱞᱚᱜ ᱠᱟᱱᱟ, ᱟᱯᱮ ᱵᱞᱚᱠ ᱯᱮ ᱭᱟ ᱛᱚ ᱰᱤᱞᱤᱴ ᱯᱮ᱾ ᱟᱨ ᱚᱱᱠᱟ ᱟᱜᱟᱨ ᱟᱯᱮᱭᱟᱜ ᱦᱚᱸ ᱵᱷᱤᱰᱤᱭᱳ ᱟᱜᱟᱨ ᱠᱞᱤᱯ ᱟᱜᱟᱨ ᱵᱷᱟᱭᱨᱟᱞ ᱞᱮᱱᱠᱷᱟᱡ ᱟᱨᱦᱚᱸ ᱪᱮᱫᱟᱜ ᱛᱮ ᱱᱩᱠᱩᱣᱟᱜ ᱵᱷᱤᱰᱤᱭᱳ ᱵᱷᱟᱭᱨᱟᱞᱚᱜᱼᱟ᱾ ᱟᱨ ᱥᱟᱹᱦᱤ ᱠᱟᱛᱷᱟ ᱯᱮ ᱟᱸᱡᱚᱢ ᱫᱟ ᱵᱚᱭᱦᱟ, ᱟᱨ ᱪᱮᱫ ᱠᱚ ᱢᱮᱱᱟ ᱛᱤᱱᱟᱹᱜ ᱵᱷᱤᱰᱤᱭᱳ ᱯᱮ ᱰᱟᱞᱟᱣ ᱠᱟᱫᱟ ᱢᱟ ᱱᱤᱛᱚᱜ ᱰᱤᱞᱤᱴ ᱛᱟᱵᱚᱱ ᱯᱮ᱾ ᱟᱪᱪᱷᱟᱧ ᱢᱮᱱ ᱠᱮᱱ ᱠᱤ ᱡᱮᱞᱮᱠᱟ ᱠᱟᱨᱛᱤᱠ ᱢᱟᱹᱡᱷᱤᱢ ᱞᱟᱹᱭ ᱠᱟᱱᱟ, ᱛᱚ ᱟᱢ ᱦᱚᱲ ᱢᱟ ᱵᱟᱝ ᱠᱟᱱᱟᱢ, ᱛᱚ ᱟᱢᱟᱜ ᱦᱚᱲ ᱴᱟᱭᱴᱮᱞ ᱪᱤᱠᱟᱢ ᱵᱮᱱᱟᱣ ᱠᱮᱫᱟ ᱠᱤ ᱵᱚᱞᱮ ᱫᱤᱯᱚᱠ ᱚᱱᱟᱨᱮ ᱪᱮᱫ ᱠᱚ ᱢᱮᱱᱟ ᱦᱟᱸᱥᱫᱟ? ᱛᱷᱚᱲᱟ ᱜᱟᱱ ᱪᱮᱫ ᱠᱚ ᱢᱮᱱᱟ ᱚᱱᱟᱨᱮ ᱵᱚᱞᱮ ᱯᱷᱮᱠ ᱟᱭᱰᱤ ᱵᱚᱞᱮ ᱵᱮᱱᱟᱣ ᱞᱮᱫᱟᱹᱧ᱾ ᱟᱫᱚ ᱵᱚᱞᱮ ᱱᱤᱛᱚᱜ ᱫᱚ ᱵᱚᱞᱮ ᱯᱷᱨᱚᱰ ᱜᱮ ᱵᱚᱞᱮᱧ ᱵᱮᱱᱟᱣ ᱠᱟᱱᱟ᱾ ᱟᱯᱮ ᱡᱚᱛᱚ ᱯᱮ ᱵᱩᱡᱷᱟᱹᱣ ᱫᱟ ᱢᱟᱱᱮ ᱯᱷᱨᱚᱰ ᱪᱮᱫ ᱠᱚ ᱢᱮᱱᱟ ᱪᱮᱱᱮᱞ ᱜᱮ ᱛᱟᱦᱮᱸ ᱠᱟᱱᱟ ᱚᱱᱟ, ᱟᱨ ᱯᱷᱨᱚᱰ ᱯᱷᱮᱥᱵᱩᱠ ᱪᱮᱫ ᱠᱚ ᱢᱮᱱᱟ ᱢᱤᱫᱴᱮᱡ ᱯᱮᱡᱽ ᱛᱟᱦᱮᱸ ᱠᱟᱱᱟ᱾ ᱫᱚᱵᱟᱨᱟ ᱱᱚᱝᱠᱟᱢ ᱜᱟᱹᱞᱛᱤ ᱵᱟᱲᱟᱭᱟ ᱥᱮ ᱵᱟᱝ? ᱫᱚᱵᱟᱨᱟ ᱤᱧ ᱦᱚᱸ ᱵᱟᱹᱧ ᱜᱟᱹᱞᱛᱤᱭᱟ᱾ ᱟᱨ ᱵᱚᱞᱮ ᱟᱯᱮ ᱦᱚᱸᱧ ᱢᱮᱛᱟ ᱠᱚ ᱠᱟᱱᱟ ᱥᱮ ᱛᱟᱦᱞᱮ ᱟᱞᱚᱯᱮ ᱱᱚᱝᱠᱟ ᱯᱮ ᱜᱟᱹᱞᱛᱤᱭᱟ, ᱪᱮᱫᱟᱜ ᱛᱮ ᱟᱵᱚᱨᱮᱱ ᱥᱟᱱᱛᱟᱞᱤ ᱤᱱᱰᱟᱥᱴᱨᱤ ᱠᱟᱱᱟ ᱟᱨ ᱟᱵᱚᱣᱟᱜ ᱜᱮ ᱡᱚᱛᱚ ᱡᱤᱱᱤᱥ ᱠᱟᱱᱟ ᱟᱨ ᱟᱵᱚᱨᱮᱱ ᱢᱤᱫᱴᱮᱡ ᱪᱮᱫ ᱠᱚ ᱢᱮᱱᱟ ᱠᱩᱲᱤ ᱜᱤᱫᱽᱨᱟᱹ ᱠᱟᱱᱟᱭ᱾ ᱟᱪᱪᱷᱟ, ᱱᱚᱣᱟ ᱨᱤᱧ ᱢᱮᱱ ᱠᱮᱫ ᱠᱤ ᱡᱮᱞᱮᱠᱟ ᱢᱟᱨᱤᱭᱟᱢ ᱦᱮᱢᱵᱨᱚᱢ ᱨᱳᱥᱴ ᱠᱮᱫᱮᱭᱟ ᱥᱮ ᱯᱩᱨᱟᱹ ᱥᱚᱢᱟᱡᱽ ᱮᱢ ᱨᱳᱥᱴ ᱠᱮᱫ ᱜᱮᱭᱟ, ᱠᱟᱹᱵᱷᱤ ᱟᱢᱮᱢ ᱦᱩᱫᱤᱥ ᱞᱮᱫ ᱜᱮᱭᱟ ᱠᱤ ᱤᱧ ᱜᱚᱜᱚ ᱥᱮ ᱤᱧ ᱵᱚᱭᱦᱟ ᱠᱩᱲᱤᱧ ᱨᱚᱲ ᱞᱮᱠᱷᱟᱱ ᱪᱮᱫ ᱞᱮᱠᱟ ᱠᱤᱱ ᱟᱹᱭᱠᱟᱹᱣᱟ? ᱦᱮᱸ, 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 ᱵᱚᱞᱮ ᱟᱹᱰᱤ ᱢᱟᱨᱟᱝ ᱜᱟᱹᱞᱛᱤ ᱠᱚᱫᱟᱹᱧ ᱟᱨ ᱱᱤᱭᱟᱹ ᱠᱚ ᱡᱤᱱᱤᱥ ᱫᱚ ᱵᱟᱝ ᱨᱚᱲ ᱨᱮᱱᱟᱜ ᱞᱮᱠ ᱠᱟᱱᱟ ᱥᱮ ᱛᱟᱦᱞᱮ ᱱᱤᱭᱟᱹ ᱵᱚᱞᱮ ᱤᱱᱟᱹᱜ ᱵᱟᱹᱲᱤᱡ ᱵᱟᱹᱲᱤᱡ ᱠᱟᱛᱷᱟ᱾ ᱟᱨ ᱱᱩᱭᱟᱜ ᱵᱟᱨᱮ ᱛᱮᱧ ᱨᱚᱲ ᱞᱮᱫᱟ, ᱢᱮᱱᱠᱷᱟᱱ ᱛᱷᱚᱲᱟ ᱜᱟᱱ ᱟᱡ ᱜᱚᱜᱚ ᱵᱟᱨᱮ ᱛᱮᱦᱚᱧ ᱨᱚᱲ ᱞᱮᱫᱟ᱾ ᱥᱮ ᱵᱚᱞᱮ ᱟᱯᱮ ᱨᱮᱱ ᱠᱩᱲᱤ ᱜᱤᱫᱽᱨᱟᱹ ᱵᱩᱡᱷᱟᱹᱣ ᱯᱮ ᱥᱮ ᱱᱚᱝᱠᱟ ᱥᱮ ᱯᱷᱟᱞᱱᱟ ᱥᱮ ᱛᱟᱥᱱᱟ᱾ ᱟᱫᱚ ᱤᱧ ᱦᱚᱸ ᱜᱚᱜᱚ ᱛᱟᱠᱚ ᱢᱮᱱᱟᱜ ᱠᱚᱣᱟ, ᱤᱧ ᱨᱮᱱ ᱵᱚᱭᱦᱟ ᱠᱩᱲᱤ ᱛᱟᱠᱚ ᱢᱮᱱᱟᱜ ᱠᱚᱣᱟ᱾ ᱟᱫᱚ ᱡᱚᱛᱚ ᱦᱚᱲ ᱴᱷᱮᱱ ᱤᱠᱟᱹᱧ ᱠᱷᱚᱡᱚᱜ ᱠᱟᱱᱟ, ᱡᱟᱧ ᱜᱟᱹᱞᱛᱤ ᱠᱟᱫᱟ, ᱟᱯᱮ ᱟᱞᱚᱯᱮ ᱜᱟᱹᱞᱛᱤᱭᱟ ᱟᱨ ᱱᱚᱝᱠᱟ ᱨᱳᱥᱴᱤᱝ ᱵᱷᱤᱰᱤᱭᱳ ᱟᱞᱚᱯᱮ ᱨᱤᱞᱤᱡᱟ᱾ ᱟᱨ ᱡᱚᱛᱚ ᱪᱮᱫ ᱠᱚ ᱢᱮᱱᱟ, ᱥᱟᱱᱛᱟᱲᱤ ᱤᱱᱰᱟᱥᱴᱨᱤ ᱨᱮ ᱤᱧ ᱜᱮ ᱱᱤᱛᱚᱜ ᱤᱧ ᱵᱚᱫᱱᱟᱢ ᱠᱟᱱᱟ᱾ ᱟᱫᱚ ᱟᱞᱚᱯᱮ ᱵᱚᱫᱱᱟᱢᱚᱜ ᱟᱯᱮ ᱦᱚᱸ᱾ ᱢᱟᱨᱤᱭᱟᱢ ᱫᱤ ᱵᱟᱨᱮ ᱨᱮ ᱡᱟᱦᱟᱸ ᱵᱷᱤᱰᱤᱭᱳᱢ ᱵᱮᱱᱟᱣ ᱞᱮᱫᱟ, ᱚᱱᱟ ᱡᱟᱦᱟᱸᱢ ᱨᱚᱲ ᱠᱟᱫᱟᱢ, ᱮᱜᱮᱨ ᱠᱟᱫᱟᱢ, ᱚᱱᱟ ᱫᱚ ᱥᱟᱹᱨᱤ ᱜᱮ ᱛᱟᱦᱮᱸ ᱠᱟᱱᱟ ᱥᱮ? ᱦᱮᱸ, ᱚᱱᱟ ᱥᱟᱹᱨᱤ ᱜᱮ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱵᱟᱹᱧ ᱨᱚᱲ ᱫᱟᱲᱮᱭᱟᱜ ᱠᱟᱱᱟ, ᱪᱮᱫᱟᱜ ᱥᱮ ᱡᱟ ᱪᱟᱞᱟᱣᱱᱟ ᱪᱟᱞᱟᱣᱱᱟ, ᱛᱤᱱᱟᱹᱜ ᱵᱷᱤᱰᱤᱭᱳ ᱛᱟᱦᱮᱸ ᱠᱟᱱᱟ ᱡᱚᱛᱚᱧ ᱰᱤᱞᱤᱴ ᱠᱟᱫᱟ᱾ ᱩᱱᱤ ᱡᱟᱦᱟᱸᱢ ᱢᱮᱛᱟᱫᱮ ᱛᱟᱦᱮᱱᱟ, ᱩᱱᱤ ᱥᱟᱹᱨᱤ ᱜᱮ ᱚᱱᱠᱟ ᱜᱮ ᱠᱟᱱᱟᱭ ᱥᱮ ᱵᱟᱝ? ᱚᱱᱠᱟ ᱫᱚ ᱵᱟᱝ ᱠᱟᱱᱟᱭ, ᱚᱱᱠᱟ ᱫᱚ ᱵᱟᱝ ᱠᱟᱱᱟ᱾ ᱦᱮᱸ, ᱵᱚᱞᱮ ᱱᱩᱭ ᱠᱩᱲᱤ ᱡᱟᱦᱟᱱ ᱵᱚᱞᱮ ᱵᱟᱹᱲᱤᱡ ᱠᱩᱲᱤ ᱠᱟᱱᱟᱭ᱾ ᱤᱧ ᱦᱚᱸ ᱱᱩᱭ ᱥᱚᱸᱜᱮ ᱪᱮᱫ ᱠᱚ ᱢᱮᱱᱟ ᱮᱞᱵᱟᱢ ᱨᱮᱧ ᱠᱟᱹᱢᱤ ᱞᱮᱫᱟ ᱟᱨᱤᱧ ᱠᱟᱹᱢᱤ ᱜᱮᱭᱟ᱾ ᱟᱫᱚ ᱠᱮᱦᱱᱮ ᱠᱟ ᱢᱚᱛᱞᱚᱵ ᱫᱚ ᱱᱩᱠᱩ ᱴᱷᱮᱱ ᱜᱤᱧ ᱪᱟᱞᱟᱜᱼᱟ ᱨᱮᱠᱚᱨᱰᱤᱝ ᱞᱟᱹᱜᱤᱫ, ᱱᱩᱭ ᱜᱮ ᱦᱤᱨᱳᱭᱤᱱ ᱜᱟᱯᱟ ᱦᱟᱛᱟᱣ ᱦᱩᱭᱩᱜ ᱛᱤᱧᱟᱹ᱾ ᱟᱨ ᱱᱩᱭ ᱨᱳᱥᱴ ᱨᱮᱱᱟᱜ ᱢᱮᱱ ᱢᱟᱠᱥᱚᱫ ᱪᱮᱫ ᱛᱟᱦᱮᱸ ᱠᱟᱱ ᱛᱟᱢᱟ? ᱪᱮᱫ ᱦᱚᱸ ᱢᱟᱠᱥᱚᱫ ᱵᱟᱝ ᱛᱟᱦᱮᱸ ᱠᱟᱱᱟ, ᱪᱮᱫ ᱠᱚ ᱢᱮᱱᱟ, ᱟᱫᱚ ᱚᱱᱟᱨᱮ ᱪᱮᱫ ᱠᱚ ᱢᱮᱱᱟ ᱱᱟᱥᱮᱱᱟᱜ ᱤᱧ ᱢᱤᱫᱴᱮᱡ ᱵᱷᱤᱰᱤᱭᱳ ᱠᱞᱤᱯ ᱧᱮᱞ ᱠᱟᱛᱮ ᱵᱚᱞᱮᱧ ᱨᱚᱲ ᱞᱮᱫᱟ᱾ ᱧᱮᱞ ᱠᱮᱫ ᱛᱟᱵᱚᱱᱟᱯᱮ ᱩᱱᱤ ᱠᱟᱨᱛᱤᱠ ᱢᱟᱹᱡᱷᱤ ᱥᱮ ᱫᱤᱯᱚᱠ ᱦᱟᱸᱥᱫᱟ ᱧᱩᱛᱩᱢᱟᱱ ᱡᱟᱦᱟᱸᱭ ᱯᱷᱮᱠ ᱟᱭᱰᱤ, ᱱᱩᱭ ᱡᱟᱦᱟᱸ ᱞᱮᱠᱟ ᱵᱷᱤᱰᱤᱭᱳᱭ ᱛᱮᱭᱟᱨ ᱞᱮᱫᱟ ᱢᱟᱨᱤᱭᱟᱢ ᱦᱮᱢᱵᱨᱚᱢ ᱤᱫᱤ ᱠᱟᱛᱮ, ᱢᱟᱱᱮ ᱥᱟᱹᱨᱤᱭᱟᱜ ᱵᱟᱝ ᱵᱟᱲᱟᱭ ᱠᱟᱛᱮ, ᱟᱨ ᱚᱱᱟ ᱞᱮᱠᱟᱛᱮ ᱡᱟᱦᱟᱸ ᱞᱮᱠᱟ ᱠᱟᱛᱷᱟ ᱩᱞᱴᱟᱹ ᱯᱟᱞᱴᱟᱭ ᱞᱟᱹᱭ ᱞᱮᱫᱟᱭ, ᱱᱚᱣᱟ ᱤᱫᱤ ᱠᱟᱛᱮ ᱡᱟᱦᱟᱸ ᱞᱮᱠᱟ ᱤᱠᱟᱹ ᱦᱟᱛᱟᱣ ᱦᱩᱭᱮᱱ ᱛᱟᱭᱟ, ᱟᱯᱮ ᱥᱟᱱᱟᱢ ᱱᱚᱣᱟ ᱯᱮ ᱧᱮᱞ ᱠᱮᱫ ᱛᱟᱵᱚᱱᱟ᱾ ᱟᱨ ᱱᱚᱣᱟ ᱤᱫᱤ ᱠᱟᱛᱮ ᱟᱯᱮᱭᱟᱜ ᱫᱤᱥ ᱦᱩᱫᱤᱥ ᱥᱮ ᱳᱯᱤᱱᱤᱭᱚᱱ ᱪᱮᱫ ᱠᱟᱱ ᱛᱟᱯᱮᱭᱟ, ᱚᱵᱚᱥᱥᱳᱭ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱪᱟᱞᱟᱜ ᱛᱟᱵᱚᱱ ᱯᱮ᱾ ᱛᱚᱵᱮ ᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫᱟ᱾ ᱧᱟᱯᱟᱢ ᱟᱵᱚᱱ ᱟᱨᱦᱚᱸ ᱱᱤᱝᱠᱟᱹ ᱜᱮ ᱮᱴᱟᱜ ᱫᱚᱦᱲᱟ ᱢᱤᱫᱴᱟᱝ ᱱᱟᱯᱟᱭ ᱵᱷᱤᱰᱤᱭᱳ ᱟᱛᱮᱫ᱾ ᱛᱚᱵᱮ ᱠᱷᱟᱱ ᱛᱮᱦᱮᱧ ᱫᱚ ᱱᱩᱱᱟᱹᱜ ᱜᱮ, ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾